ᱟᱯᱮ ᱦᱚᱲ ᱠᱚᱯᱮ ᱦᱤᱡᱩᱜᱼᱟ᱾ ᱚᱲᱟᱜ ᱠᱚᱫᱚ ᱵᱟᱞᱮ ᱦᱤᱡᱩᱜᱼᱟ᱾ ᱯᱩᱨᱟᱹ ᱨᱟᱹᱥᱠᱟᱹ ᱜᱮᱞᱮ ᱧᱮᱞᱮᱜᱼᱟ, ᱨᱚᱢᱚᱡᱽ ᱜᱮ ᱦᱮᱱᱟᱜᱼᱟ᱾ ᱢᱮᱱᱠᱷᱟᱱ ᱪᱮᱫ ᱠᱷᱟᱹᱛᱤᱨ ᱵᱤᱱ ᱦᱮᱡ ᱟᱠᱟᱱᱟ ᱟᱨ ᱚᱠᱟ ᱞᱟᱹᱜᱤᱫ ᱵᱤᱱ ᱦᱮᱡ ᱟᱠᱟᱱᱟ? ᱦᱚᱯᱚᱱ ᱢᱟᱹᱭ, ᱤᱧ ᱫᱚ ᱦᱟᱯᱲᱟᱢ ᱠᱟᱱᱟ᱾ ᱦᱚᱯᱚᱱ ᱢᱟᱹᱭ, ᱦᱩᱰᱤᱧ ᱦᱩᱰᱤᱧ ᱨᱮ ᱟᱭᱳ ᱵᱟᱵᱟ ᱛᱟᱹᱠᱤᱱ ᱴᱩᱣᱟᱹᱨ ᱞᱮᱱᱟ᱾ ᱤᱧᱟᱹᱜ ᱫᱩᱠ ᱠᱚᱥᱴᱚ᱾ ᱢᱮᱱᱟᱜᱼᱟ ᱱᱚᱣᱟ ᱞᱟᱥ᱾ ᱟᱪᱟᱨ ᱵᱮᱵᱷᱟᱨ ᱤᱫᱤ ᱠᱟᱛᱮ ᱤᱧᱟᱹᱜ ᱞᱩᱛᱩᱨ ᱨᱮ ᱤᱥᱚᱨᱮ ᱛᱟᱠᱚ ᱢᱮ᱾ ᱟᱨ ᱵᱟᱝᱠᱷᱟᱱ ᱤᱧᱟᱹᱜ ᱠᱟᱛᱷᱟ ᱵᱟᱢ ᱵᱟᱰᱟᱭ ᱠᱟᱱᱟ᱾ ᱵᱟᱵᱟ, ᱤᱧ ᱫᱚ ᱛᱮᱦᱮᱧ ᱢᱤᱫ ᱠᱟᱛᱷᱟᱧ ᱢᱮᱛᱟᱵᱤᱱ ᱠᱟᱱᱟ ᱵᱟᱵᱟ᱾ ᱦᱩᱰᱤᱧ ᱦᱩᱰᱤᱧ ᱨᱮ ᱟᱭᱳ ᱵᱟᱵᱟ ᱛᱟᱹᱠᱤᱱ ᱴᱩᱣᱟᱹᱨ ᱞᱮᱱᱟ ᱵᱟᱵᱟ᱾ ᱢᱮᱱᱠᱷᱟᱱ ᱵᱟᱵᱟ, ᱫᱟᱠᱟ ᱡᱚᱢ ᱫᱚ ᱵᱟᱠᱚ ᱥᱮᱬᱟ ᱟᱠᱟᱫ᱾ ᱚᱱᱟ ᱫᱚ ᱵᱟᱱᱟ ᱦᱚᱲ ᱛᱮᱜᱮ ᱞᱟᱹᱭ ᱟᱹᱵᱤᱱ᱾ ᱟᱨ ᱱᱤᱛ ᱤᱫᱤ ᱠᱟᱛᱮ ᱤᱧᱟᱹᱜ ᱚᱲᱟᱜ ᱛᱮ ᱢᱮᱫ ᱫᱟᱜ ᱡᱚᱨᱚᱜ ᱠᱟᱱᱟ ᱵᱟᱵᱟ᱾ ᱵᱟᱭ ᱵᱟᱵᱟ! ᱟᱯᱮ ᱚᱲᱟᱜ ᱨᱮ ᱥᱮᱸᱜᱮᱞ ᱞᱟᱜᱟᱣ, ᱟᱯᱮ ᱚᱲᱟᱜ ᱨᱮ ᱡᱚᱛᱚ ᱪᱷᱤᱛᱤ ᱵᱤᱛᱤ ᱵᱟᱵᱟ᱾ ᱵᱟᱝᱟ ᱡᱟᱶᱟᱭ, ᱵᱟᱝᱟ᱾ ᱚᱱᱟ ᱠᱚᱫᱚ ᱟᱞᱚᱵᱤᱱ ᱪᱤᱱᱛᱟᱹᱜᱼᱟ᱾ ᱟᱹᱞᱤᱧ ᱢᱮᱱᱟᱜ ᱞᱤᱧ ᱠᱷᱟᱱ ᱟᱡ ᱟᱡ ᱛᱮᱜᱮ ᱡᱚᱛᱚᱣᱟᱜ ᱴᱷᱤᱠᱚᱜᱼᱟ᱾ ᱵᱟᱹᱦᱩ ᱭᱳ, ᱮᱱᱟᱱ ᱨᱮ ᱟᱢ ᱫᱟᱫᱟ ᱦᱮᱡ ᱟᱠᱟᱱᱟ, ᱫᱟᱠᱟ ᱫᱟᱜ ᱢᱟᱹᱰᱤ ᱠᱚ ᱫᱩᱞᱩᱣᱟᱭ ᱵᱤᱱ᱾ ᱡᱟᱶᱟᱭ ᱵᱟᱹᱵᱤᱱ ᱡᱚᱢᱟ? ᱵᱟᱝ, ᱵᱟᱠᱷᱟᱱ ᱥᱮᱱ ᱫᱚ ᱵᱟᱥᱟᱜ ᱵᱤᱱ᱾ ᱦᱮᱸ ᱫᱟᱫᱟ᱾ ᱴᱷᱤᱠ ᱜᱮ ᱪᱟᱞᱟᱜ ᱠᱟᱱᱟ᱾ ᱦᱮᱸ ᱫᱟᱫᱟ᱾ ᱡᱟᱦᱟᱱᱟᱜ ᱚᱥᱩᱵᱤᱫᱷᱟ ᱠᱷᱟᱱ ᱫᱚ ᱦᱳᱭ, ᱦᱚᱯᱚᱱ ᱢᱟᱹᱭ᱾ ᱢᱟ, ᱤᱧ ᱪᱟᱞᱟᱜ ᱠᱟᱱᱟ᱾ ᱵᱟᱵᱟ, ᱤᱧ ᱪᱟᱞᱟᱜ ᱠᱟᱱᱟ᱾ ᱠᱚᱲᱟ ᱜᱤᱫᱽᱨᱟᱹ᱾ ᱱᱩᱭ ᱫᱚ ᱢᱤᱫᱴᱟᱝ ᱫᱨᱚᱯᱚᱫᱤ ᱠᱟᱱᱟᱭ᱾ ᱱᱚᱣᱟ ᱟᱵᱚ ᱥᱩᱞᱩᱠ ᱜᱷᱟᱨᱚᱸᱡᱽ ᱫᱤᱠ ᱛᱮᱜᱮ ᱢᱟᱨᱥᱟᱞᱟ᱾ ᱛᱩᱞᱤ᱾ ᱴᱷᱤᱠ ᱤᱧᱟᱹᱜ ᱦᱚᱸ ᱚᱱᱠᱟ ᱜᱮ ᱩᱭᱦᱟᱹᱨ ᱢᱮᱱᱟᱜᱼᱟ᱾ ᱱᱩᱭ ᱟᱞᱟᱭ ᱜᱤᱫᱽᱨᱟᱹ ᱪᱮ ᱢᱤᱫ ᱦᱤᱞᱳᱜ ᱰᱚᱠᱴᱚᱨᱤᱧ ᱯᱟᱲᱦᱟᱣᱮᱭᱟ᱾ ᱡᱟᱦᱟᱸ ᱛᱤᱱᱟᱹᱜ ᱞᱮᱸᱜᱟ ᱞᱮ ᱢᱮᱱᱟᱜ ᱠᱚᱣᱟ, ᱨᱩᱣᱟᱹ ᱨᱟᱵᱟᱝ ᱨᱮ᱾ ପଳେଇବା ନାକି? ପଳେଇବା ନାକି? ନା, ନା, ଯିବା, ରହିଥା। ᱢᱮᱱ ᱜᱮᱭᱟ ᱜᱚ, ᱟᱵᱚ ᱩᱱᱤ ᱥᱳᱱᱟ ᱵᱮᱴᱟ, ᱥᱳᱱᱟ ᱵᱟᱞᱚᱠ ᱮ ᱵᱚᱸᱜᱟᱭᱮᱱ ᱛᱟᱭᱚᱢ, ᱵᱟᱹᱵᱩ ᱟᱹᱰᱤ ᱡᱳᱨᱮ ᱵᱷᱟᱵᱽᱱᱟ ᱪᱤᱱᱛᱟᱹ ᱠᱮᱫᱛᱮ ᱟᱡᱟᱜ ᱯᱮᱱᱥᱚᱱ ᱵᱚᱲᱟᱠ ᱥᱟᱶᱛᱮ ᱵᱟᱱᱟᱨ ᱠᱤᱰᱱᱤ ᱯᱷᱮᱞ᱾ ᱛᱮᱦᱮᱧ ᱢᱚᱱᱮᱧ ᱜᱚᱴᱟ ᱟᱠᱟᱫ ᱜᱚ, ᱤᱧ ᱵᱟᱹᱵᱩ ᱨᱟᱱ ᱵᱮᱥ ᱠᱷᱟᱹᱛᱤᱨ ᱛᱮ ᱤᱧᱟᱹᱜ ᱢᱮᱫ, ᱢᱟᱭᱟᱢ, ᱠᱤᱰᱱᱤ ᱥᱟᱱᱟᱢ ᱤᱧ ᱟᱹᱠᱷᱨᱤᱧᱟ᱾ ᱤᱧ ᱛᱮᱱᱟᱜ ᱵᱟᱹᱵᱩ ᱫᱚᱧ ᱨᱟᱱ ᱵᱮᱥ ᱦᱚᱪᱚᱭᱟ᱾ ᱢᱮᱱᱠᱷᱟᱱ ᱱᱚᱣᱟ ᱠᱟᱛᱷᱟ ᱢᱚᱱᱛᱨᱤ ᱵᱟᱹᱵᱩ ᱟᱞᱚᱢ ᱵᱟᱲᱟᱭ ᱦᱚᱪᱚᱭᱟ᱾ ᱢᱟ, ᱤᱧ ᱫᱚᱧ ᱪᱟᱞᱟᱜ ᱠᱟᱱᱟ᱾ ᱯᱟᱞᱮ ᱩᱱᱤ ᱥᱚᱨᱯᱚᱧᱪ ᱜᱚᱲᱚ ᱥᱚᱯᱚᱦᱚᱫ ᱮ ᱤᱢᱟᱹᱧ ᱜᱮᱭᱟ᱾ ᱟᱯᱮ ᱥᱟᱢᱴᱟᱣ ᱵᱟᱵᱟ᱾ ᱴᱷᱤᱠ ᱜᱮᱭᱟ ᱵᱟᱵᱟ᱾ ᱴᱷᱤᱠ ᱜᱮᱭᱟ ᱵᱟᱵᱟ᱾ ᱤᱧ ᱟᱞᱚᱵᱤᱱ ᱵᱟᱲᱟᱭ ᱦᱚᱪᱚᱧᱟ ᱥᱮ᱾ ᱟᱹᱵᱤᱱᱟᱜ ᱡᱚᱛᱚ ᱠᱟᱛᱷᱟᱧ ᱟᱸᱡᱚᱢ ᱟᱠᱟᱫ ᱵᱟᱵᱟ᱾ ᱡᱚᱛᱚ ᱠᱟᱛᱷᱟᱧ ᱟᱸᱡᱚᱢ ᱟᱠᱟᱫ᱾ ᱟᱹᱵᱤᱱ ᱪᱮ ᱢᱟᱭᱟᱢ ᱠᱚ ᱪᱮ ᱟᱹᱠᱷᱨᱤᱧ ᱠᱟᱛᱮ ᱤᱧ ᱨᱟᱱ ᱵᱮᱥ ᱦᱚᱪᱚᱧᱟ᱾ ᱦᱳᱭ, ᱟᱢ ᱞᱤᱧ ᱨᱟᱱ ᱵᱮᱥ ᱦᱚᱪᱚ ᱢᱮᱭᱟ᱾ ᱳᱭ ᱟᱢ ᱵᱟᱵᱟ, ᱛᱟᱦᱞᱮ ᱛᱟᱭ ᱵᱚᱞ ᱢᱮ ᱵᱮᱴᱟ᱾ ᱫᱟᱠᱟ ᱫᱚ ᱵᱚᱱ ᱡᱚᱢᱟ᱾ ᱥᱚᱱᱟ ᱛᱟᱹᱨᱤ ᱪᱮᱛᱟᱱ ᱨᱚᱠᱚᱡ ᱫᱚ ᱪᱟᱞᱚᱢ ᱜᱚᱞ ᱥᱟᱵ ᱞᱮᱠᱷᱟᱱ ᱠᱩᱞᱦᱤ ᱫᱩᱲᱩᱵ ᱞᱚᱴᱚ ᱵᱩᱲᱩ ᱨᱮ ᱪᱮᱫᱟᱜ ᱪᱟᱞᱚ ᱪᱮᱫᱟᱜ? ᱛᱮᱦᱮᱧ ᱥᱟᱹᱨᱫᱤ ᱨᱟᱹᱥᱠᱟᱹ ᱵᱮᱲᱟ ᱨᱮ ᱛᱩᱢ